ᱨᱮᱜᱮ, ᱚᱸᱰᱮ ᱜᱮ ᱩᱱᱤ ᱫᱚ ᱢᱟᱱᱮ ᱚᱨᱮ ᱥᱮ ᱤᱫᱤ ᱥᱮ ᱚᱱᱠᱟᱱᱟᱜ, ᱢᱟᱱᱮ ᱤᱱᱟᱹ ᱚᱠᱛᱚ ᱨᱮᱭᱟᱜ ᱢᱮᱞᱟ ᱫᱚ ᱢᱟᱱᱮ ᱱᱚᱝᱠᱟ ᱛᱟᱦᱮᱸ ᱠᱟᱱᱟ, ᱢᱟᱱᱮ ᱪᱮᱫ ᱞᱮᱠᱟ ᱢᱮᱱ ᱠᱮᱭᱟ, ᱥᱚᱜᱚᱭ ᱯᱟᱪᱮᱨ ᱠᱚᱨᱮ ᱦᱚᱸ ᱢᱟᱱᱮ ᱡᱚᱛᱚ ᱥᱟᱱᱟᱢᱟᱜ ᱨᱚᱲ ᱢᱮᱥᱟᱞᱚᱜ ᱠᱟᱱ ᱛᱟᱦᱮᱱᱟ, ᱡᱚᱛᱚ ᱜᱮᱢ ᱥᱚᱜᱚᱭ ᱫᱟᱲᱮᱭᱟᱜᱼᱟ᱾ ᱯᱟᱛᱟ ᱠᱚᱨᱮ, ᱯᱟᱛᱟ ᱢᱮᱞᱟ ᱠᱚᱨᱮ ᱢᱤᱢᱤᱫ ᱚᱱᱠᱟᱱᱟᱜ ᱟᱱᱰᱤᱥᱤᱯᱞᱤᱱ ᱡᱤᱱᱤᱥ ᱠᱚ ᱦᱚᱭᱛᱳ ᱚᱨ ᱚᱯᱚᱨ ᱥᱮ ᱚᱱᱠᱟᱱᱟᱜ ᱵᱟᱹᱲᱤᱡ ᱠᱟᱛᱷᱟ ᱠᱚ ᱨᱚᱲ ᱠᱚ ᱦᱩᱭᱩᱜ ᱠᱟᱱ ᱛᱟᱦᱮᱱᱟ᱾ ᱱᱮᱛᱟᱨᱟᱜ ᱯᱟᱛᱟ ᱪᱮᱫ ᱞᱮᱠᱟ ᱪᱟᱞᱟᱜ ᱠᱟᱱᱟ? ᱴᱷᱤᱠ ᱜᱮᱭᱟ, ᱢᱟᱱᱮ ᱟᱹᱰᱤ ᱫᱤᱱ ᱛᱮ ᱥᱮᱫᱟᱭ ᱤᱧ ᱦᱚᱸ ᱠᱟᱹᱴᱤᱡ ᱤᱧ ᱛᱟᱦᱮᱸ ᱠᱟᱱᱟ, ᱟᱫᱚ ᱦᱟᱲᱟᱢ ᱦᱚᱲᱟᱜ ᱢᱚᱪᱟ ᱠᱚᱠᱚ ᱟᱸᱡᱚᱢ ᱵᱟᱲᱟ ᱞᱮᱫᱟ᱾ ᱢᱟᱱᱮ ᱤᱱᱟᱹ ᱚᱠᱛᱚ ᱨᱮᱭᱟᱜ ᱢᱮᱞᱟ ᱫᱚ ᱢᱟᱱᱮ ᱱᱚᱝᱠᱟ ᱛᱟᱦᱮᱸ ᱠᱟᱱᱟ, ᱢᱟᱱᱮ ᱪᱮᱫ ᱞᱮᱠᱟ ᱢᱮᱱ ᱠᱮᱭᱟ, ᱥᱚᱜᱚᱭ ᱯᱟᱪᱮᱨ ᱠᱚᱨᱮ ᱦᱚᱸ ᱢᱟᱱᱮ ᱡᱚᱛᱚ ᱥᱟᱱᱟᱢᱟᱜ ᱨᱚᱲ ᱢᱮᱥᱟᱞᱚᱜ ᱠᱟᱱ ᱛᱟᱦᱮᱱᱟ, ᱡᱚᱛᱚ ᱜᱮᱢ ᱥᱚᱜᱚᱭ ᱫᱟᱲᱮᱭᱟᱜᱼᱟ, ᱚᱱᱠᱟ ᱛᱟᱦᱮᱸ ᱠᱟᱱᱟ ᱯᱟᱹᱦᱤᱞ ᱨᱮᱫᱚ᱾ ᱟᱨ ᱚᱠᱚᱭ ᱪᱚ ᱠᱩᱲᱤ ᱧᱮᱞ ᱠᱩᱥᱤᱭᱮᱱᱟ ᱟᱠᱷᱲᱟ ᱨᱮᱜᱮ, ᱚᱸᱰᱮ ᱜᱮ ᱩᱱᱤ ᱫᱚ ᱢᱟᱱᱮ ᱚᱨᱮ ᱥᱮ ᱤᱫᱤ ᱥᱮ ᱚᱱᱠᱟᱱᱟᱜ ᱫᱷᱟᱱᱫᱟ ᱛᱟᱦᱮᱸ ᱠᱟᱱᱟ᱾ ᱟᱫᱚ ᱱᱮᱛᱟᱨ ᱫᱚ ᱯᱟᱹᱦᱤᱞᱟᱜ ᱡᱩᱜᱽ ᱠᱚᱦᱚᱸ ᱵᱚᱫᱚᱞ ᱪᱟᱞᱟᱣᱮᱱ ᱛᱮ, ᱟᱨ ᱟᱞᱮ ᱦᱚᱸ ᱜᱩᱱᱟᱹᱱ ᱵᱟᱲᱟᱭᱮᱱᱟ ᱜᱚᱴᱟ ᱜᱮ ᱥᱚᱨᱠᱟᱨ ᱵᱤᱨᱩᱫᱷ ᱛᱮᱦᱚᱸ, ᱥᱚᱨᱠᱟᱨ ᱞᱮᱠᱟ ᱛᱮᱦᱚᱸ ᱧᱮᱞ ᱵᱟᱲᱟᱜ ᱠᱟᱱᱟ, ᱱᱚᱣᱟ ᱠᱚ ᱟᱡ ᱢᱚᱡᱽ ᱵᱟᱝ ᱧᱮᱞᱚᱜ ᱠᱟᱱᱟ᱾ ᱛᱚ ᱚᱱᱟ ᱞᱮᱠᱟᱛᱮ ᱱᱤᱛᱚᱜ ᱫᱚ ᱢᱚᱡᱽ ᱰᱤᱥᱤᱯᱞᱤᱱ ᱞᱟᱭᱤᱱ ᱨᱮᱞᱮ ᱦᱮᱡ ᱪᱟᱵᱟᱣ ᱠᱟᱱᱟ᱾ ᱢᱮᱞᱟ ᱫᱚ ᱱᱮᱛᱟᱨ ᱫᱚ ᱚᱱᱠᱟ ᱵᱟᱝ ᱦᱩᱭᱩᱜ ᱠᱟᱱᱟ, ᱢᱚᱡᱽ ᱜᱮ ᱦᱩᱭᱩᱜ ᱠᱟᱱᱟ᱾ ᱢᱟᱱᱮ ᱚᱱᱠᱟᱱᱟᱜ ᱫᱚ ᱟᱵᱚ ᱰᱤᱥᱤᱯᱞᱤᱱ ᱞᱟᱭᱤᱱ ᱤᱭᱟᱹᱛᱮ ᱪᱟᱞᱟᱜ ᱦᱩᱭᱩᱜ ᱠᱟᱱᱟ, ᱢᱟᱱᱮ ᱮᱱᱮᱡ ᱥᱮᱨᱮᱧ ᱨᱮᱦᱚᱸ ᱮᱱᱮᱡ ᱥᱮᱨᱮᱧ ᱜᱮ, ᱥᱚᱜᱚᱭ ᱯᱟᱪᱮᱨ ᱦᱚᱸ ᱥᱚᱜᱚᱭ ᱯᱟᱪᱮᱨ ᱜᱮ᱾ ᱟᱫᱚ ᱚᱨ ᱚᱯᱚᱨ ᱦᱚᱸ ᱵᱟᱹᱱᱩᱜᱼᱟ, ᱢᱟᱱᱮ ᱚᱱᱠᱟᱱᱟᱜ ᱡᱤᱱᱤᱥ ᱜᱮ᱾ ᱥᱚᱜᱚᱭ ᱠᱚᱫᱚ ᱦᱮᱱᱟᱜ ᱜᱮᱭᱟ, ᱛᱟᱨ ᱢᱟᱱᱮ ᱩᱱᱟᱹᱜ ᱟᱹᱰᱤ ᱫᱤᱱᱟᱜ ᱞᱮᱠᱟ ᱠᱤᱪᱷᱩᱜᱟᱱ ᱵᱟᱹᱲᱤᱡ ᱠᱟᱛᱷᱟ ᱨᱚᱲ ᱛᱟᱞᱟᱣᱟᱜ ᱥᱚᱜᱚᱭ ᱚᱠᱛᱮ ᱨᱮ ᱚᱱᱠᱟ ᱠᱚᱫᱚ ᱵᱟᱹᱱᱩᱜᱼᱟ ᱱᱤᱛᱚᱜ᱾ ᱟᱫᱚ ᱱᱤᱛᱚᱜ ᱫᱚ ᱢᱚᱡᱽ ᱞᱟᱭᱤᱱ ᱨᱮᱜᱮ ᱢᱮᱱᱟᱜᱼᱟ᱾ ᱟᱨ ᱚᱱᱟᱛᱮ ᱟᱞᱮ ᱦᱚᱸ ᱟᱹᱰᱤ ᱟᱸᱥ ᱞᱮ ᱫᱚᱦᱚᱭᱮᱫᱟ, ᱟᱞᱮ ᱴᱚᱞᱟ ᱯᱟᱲᱟ ᱨᱮᱱ ᱠᱚᱢᱤᱴᱤ ᱥᱮᱠᱨᱮᱴᱟᱨᱤ ᱯᱨᱮᱥᱤᱰᱮᱱᱴ ᱞᱮ ᱵᱮᱱᱟᱣ ᱟᱠᱟᱫ ᱠᱚᱣᱟ, ᱩᱱᱠᱩ ᱠᱚ ᱦᱚᱛᱮ ᱛᱮᱦᱚᱸ ᱟᱨ ᱢᱟᱹᱡᱷᱤ ᱯᱟᱨᱟᱱᱤᱠ ᱦᱚᱛᱮ ᱛᱮᱦᱚᱸ᱾ ᱛᱟᱦᱞᱮ ᱟᱨᱦᱚᱸ ᱚᱱᱠᱟᱜᱮ ᱫᱟᱨᱟᱭ ᱠᱟᱱ ᱢᱮᱞᱟ ᱦᱚᱸ ᱡᱟᱛᱮ ᱚᱱᱠᱟᱜᱮ ᱡᱚᱛᱚ ᱦᱚᱲᱛᱮ ᱜᱚᱲᱚ ᱜᱚᱯᱚᱲᱚ ᱟᱨ ᱢᱚᱡᱽ ᱪᱟᱞᱟᱜ ᱠᱟᱱᱟ ᱡᱟᱛᱮ, ᱚᱱᱟᱜᱮ ᱟᱞᱮ ᱫᱚ ᱟᱸᱥ ᱞᱮ ᱫᱚᱦᱚᱭᱮᱫᱟ᱾ ᱥᱮ ᱱᱚᱣᱟ ᱯᱟᱛᱟ ᱢᱮᱞᱟ ᱨᱮ ᱠᱚᱢᱤᱴᱤ, ᱱᱤᱛᱚᱜ ᱡᱮᱦᱮᱛᱩ ᱥᱚᱨᱠᱟᱨ ᱢᱮᱱᱟᱭᱟ, ᱛᱚ ᱥᱚᱨᱠᱟᱨ ᱴᱷᱮᱱ ᱠᱷᱚᱱ ᱟᱯᱮ ᱚᱱᱠᱟᱱᱟᱜ ᱪᱮᱫ ᱰᱤᱢᱟᱱᱰ ᱯᱮ ᱫᱚᱦᱚ ᱠᱮᱭᱟ? ᱟᱫᱚ ᱥᱚᱨᱠᱟᱨ ᱠᱷᱚᱡ ᱫᱚ ᱟᱞᱮ ᱡᱟᱦᱟᱱ ᱚᱱᱠᱟᱱ ᱰᱤᱢᱟᱱᱰ ᱫᱚ ᱵᱟᱞᱮ ᱰᱤᱢᱟᱱᱰ ᱵᱟᱲᱟ ᱟᱠᱟᱫᱟ᱾ ᱟᱫᱚ ᱱᱤᱛᱚᱜ ᱰᱤᱢᱟᱱᱰ ᱨᱮᱭᱟᱜ ᱠᱟᱛᱷᱟ ᱞᱮᱠᱟᱛᱮ ᱧᱮᱞᱚᱜ ᱠᱟᱱᱟ ᱮᱱᱛᱮᱫ ᱱᱚᱜᱼᱚ ᱱᱚᱣᱟ ᱢᱚᱱᱫᱤᱨ ᱢᱟᱡᱷᱮ ᱨᱮ ᱵᱟᱹᱭᱦᱟᱹᱲ ᱠᱟᱱᱛᱮ ᱱᱚᱝᱠᱟ ᱜᱮᱞᱮ ᱵᱮᱱᱟᱣᱟ᱾ ᱱᱚᱜᱼᱚ ᱱᱚᱣᱟ ᱪᱟᱨᱟ ᱢᱚᱪᱟ ᱜᱮ ᱛᱷᱚᱲᱟ ᱜᱟᱱ ᱵᱮᱱᱟᱣ ᱨᱮᱭᱟᱜ ᱠᱩᱨᱩᱢᱩᱴᱩᱭ ᱠᱚ ᱫᱟᱲᱮᱭᱟᱜ ᱠᱷᱟᱡ ᱮᱱᱛᱮᱫ ᱥᱚᱨᱠᱟᱨ ᱠᱷᱚᱡ, ᱟᱨ ᱱᱚᱣᱟ ᱠᱷᱩᱱᱴᱤ ᱵᱟᱵᱚᱫ ᱨᱮ ᱡᱮ ᱚᱱᱟ ᱠᱟᱹᱴᱤᱡ ᱧᱚᱜ ᱚᱱᱟ ᱟᱨᱦᱚᱸ ᱞᱟᱹᱴᱩ ᱧᱚᱜ ᱥᱮ ᱩᱥᱩᱞ ᱧᱚᱜ ᱚᱱᱠᱟᱱ ᱠᱷᱩᱱᱴᱤ ᱡᱩᱫᱤ ᱮᱢ ᱫᱟᱲᱮᱭᱟᱜ ᱠᱷᱟᱡ ᱥᱚᱨᱠᱟᱨ ᱞᱮᱠᱟᱛᱮ ᱧᱟᱢ ᱞᱮᱠᱷᱟᱱ ᱢᱟ ᱢᱚᱡᱽ ᱥᱩᱵᱤᱫᱷᱟ ᱦᱩᱭ ᱠᱚᱜᱼᱟ ᱟᱨᱦᱚᱸ᱾ ᱟᱨ ᱢᱮᱞᱟ ᱠᱚᱦᱚᱸ ᱚᱱᱠᱟ ᱜᱮ ᱮᱠᱫᱚᱢ ᱢᱮᱱᱠᱷᱟᱱ ᱱᱤᱛᱚᱜ ᱡᱟ ᱠᱚ ᱡᱟᱨᱣᱟ ᱟᱠᱟᱱᱟ ᱚᱱᱟ ᱠᱚ ᱟᱨᱦᱚᱸ ᱢᱚᱡᱽ ᱧᱚᱜ ᱦᱩᱭ ᱛᱟᱦᱮᱸ ᱠᱟᱱᱟ ᱦᱩᱭᱩᱜᱼᱟ᱾ ᱱᱚᱣᱟ ᱯᱟᱛᱟ ᱢᱮᱞᱟ ᱨᱮ ᱛᱤᱱᱟᱹᱜ ᱜᱟᱱ ᱜᱷᱟᱨᱚᱸᱡᱽ ᱛᱮ ᱢᱤᱞᱟᱹᱣ ᱠᱟᱛᱮ ᱯᱮ ᱠᱚᱢᱤᱴᱤ ᱯᱮ ᱵᱮᱱᱟᱣ ᱠᱟᱜᱼᱟ? ᱛᱤᱱᱟᱹᱜ ᱜᱟᱱ ᱜᱷᱟᱨᱚᱸᱡᱽ ᱛᱮ? ᱟᱞᱮ ᱫᱚ ᱱᱚᱣᱟ ᱴᱚᱞᱟ ᱨᱮᱫᱚ ᱢᱚᱴᱟᱢᱩᱴᱤ ᱛᱤᱱᱟᱹᱜ ᱟᱞᱮ ᱟᱹᱴᱤᱭᱟᱹᱵᱟᱲᱤ ᱨᱮ 80 ᱜᱷᱟᱨᱚᱸᱡᱽ ᱜᱟᱱ ᱴᱳᱴᱟᱞ ᱦᱚᱲ ᱢᱮᱱᱟᱜ ᱞᱮᱭᱟ᱾ ᱢᱟᱱᱮ ᱴᱳᱴᱟᱞ ᱜᱷᱟᱨᱚᱸᱡᱽ ᱛᱮᱜᱮ ᱱᱚᱣᱟ ᱫᱚ ᱜᱚᱲᱚ ᱜᱚᱯᱚᱲᱚ ᱠᱟᱛᱮ ᱚᱱᱠᱟ ᱠᱚᱢᱤᱴᱤ ᱞᱮ ᱵᱮᱱᱟᱣ ᱠᱟᱫᱟ᱾ ᱚᱱᱟ ᱢᱤᱫ ᱵᱟᱨ ᱜᱷᱟᱨᱚᱸᱡᱽ ᱨᱮ ᱵᱟᱝ ᱠᱟᱱᱟ, ᱠᱚᱢᱤᱴᱤ ᱞᱮᱠᱟᱛᱮ ᱢᱟᱱᱮ ᱜᱚᱲᱚ ᱜᱚᱯᱚᱲᱚ ᱨᱮ᱾ ᱟᱨ ᱯᱩᱡᱟᱹ ᱯᱷᱟᱱᱰ ᱫᱚ ᱢᱮᱱᱟᱜ ᱞᱮᱭᱟ ᱟᱞᱮ ᱢᱚᱴᱟᱢᱩᱴᱤ ᱥᱟᱛ ᱜᱷᱟᱨᱚᱸᱡᱽ ᱜᱟᱱ, ᱟᱞᱮ ᱵᱚᱝᱥᱚ ᱛᱮ᱾ ᱚᱠᱟ ᱫᱚ ᱟᱞᱮ ᱯᱟᱛᱟ ᱵᱚᱝᱥᱚ ᱞᱮᱠᱟᱛᱮ ᱥᱟᱛ ᱟᱴ ᱜᱷᱟᱨᱚᱸᱡᱽ ᱜᱟᱱ ᱞᱮ ᱦᱩᱭᱩᱜᱼᱟ᱾ ᱟᱨ ᱱᱚᱣᱟ ᱫᱚ ᱫᱤᱱ ᱨᱮᱜᱮ ᱪᱟᱵᱟᱜᱼᱟ? ᱦᱮᱸ, ᱚᱱᱟ ᱫᱤᱱ ᱨᱮᱜᱮ ᱞᱮ ᱪᱟᱵᱟᱭᱟ᱾ ᱢᱟᱱᱮ ᱥᱴᱟᱨᱴ ᱞᱮᱫᱟᱞᱮ 12 ᱛᱟᱹᱨᱤᱠᱷ ᱠᱷᱚᱡ᱾ ᱛᱚ 12, 13, 14 ᱚᱱᱠᱟ ᱞᱮ ᱪᱟᱞᱟᱣ ᱠᱟᱛᱮ 16 ᱛᱟᱹᱨᱤᱠᱷ ᱛᱮ ᱞᱟᱥᱴ ᱠᱟᱱᱟ᱾ ᱛᱚᱵᱮ 16 ᱛᱟᱹᱨᱤᱠᱷ ᱞᱟᱥᱴ ᱫᱚ ᱢᱟᱱᱮ ᱛᱤᱦᱤᱧ ᱜᱮ ᱢᱟᱱᱮ ᱢᱮᱞᱟ ᱫᱚ ᱢᱟᱱᱮ ᱢᱤᱫ ᱫᱤᱱ ᱜᱮ ᱢᱮᱱᱟᱜᱼᱟ᱾ ᱩᱱᱟᱹᱜ ᱫᱤᱱ ᱫᱚ ᱠᱷᱟᱹᱞᱤ ᱩᱱᱠᱩ ᱵᱷᱚᱠᱛᱟ ᱞᱮ ᱟᱛᱟᱝ ᱠᱚᱣᱟ᱾ ᱟᱨ ᱡᱮᱢᱚᱱ ᱱᱚᱣᱟ ᱯᱟᱛᱟ ᱨᱮ ᱢᱤᱫᱴᱮᱱ ᱞᱟᱭᱤᱱ ᱢᱮᱱᱟᱜᱼᱟ, ᱚᱱᱟ ᱠᱚ ᱠᱚᱭ ᱡᱚᱝ ᱠᱚ ᱫᱟᱬᱟᱭᱟ᱾ ᱛᱷᱚᱲᱟ ᱫᱤᱱ ᱵᱷᱚᱠᱛᱟ ᱠᱚ ᱟᱹᱪᱩᱨ ᱠᱚᱣᱟ᱾ ᱟᱨ ᱥᱮᱱ ᱠᱚᱜᱼᱟ, ᱚᱱᱟ ᱠᱚᱞᱮ ᱠᱟᱹᱢᱤᱭᱟ᱾ ᱛᱟᱦᱞᱮ ᱛᱤᱦᱤᱧ ᱫᱚ ᱞᱟᱥᱴ ᱠᱟᱱᱟ, ᱱᱤᱭᱟᱹ ᱞᱟᱹᱜᱤᱫ ᱟᱥᱚᱞ ᱢᱮᱞᱟ ᱫᱚ ᱛᱤᱦᱤᱧᱟᱜ ᱫᱤᱱ ᱠᱟᱱᱟ᱾ ᱤᱱᱟᱹᱜᱮ᱾ ᱢᱮᱞᱟ ᱧᱩᱛᱩᱢ ᱫᱚ ᱦᱩᱭᱱᱟ ᱯᱟᱛᱟ ᱢᱮᱞᱟ, ᱯᱟᱛᱟ ᱯᱩᱡᱟᱹ᱾ ᱛᱟᱦᱞᱮ ᱯᱟᱛᱟ ᱯᱩᱡᱟᱹ ᱫᱚ ᱢᱟᱱᱮ ᱚᱠᱚᱭ ᱠᱚ ᱯᱩᱡᱟᱹ ᱠᱚᱣᱟ? ᱟᱞᱮ ᱞᱮᱠᱟ ᱫᱚ ᱢᱚᱦᱟᱫᱮᱵᱽ, ᱢᱚᱦᱟᱫᱮᱵᱽ ᱞᱮ ᱯᱩᱡᱟᱹᱣᱟᱭ ᱠᱟᱱᱟ ᱱᱚᱣᱟ ᱯᱟᱛᱟ ᱢᱮᱞᱟ ᱨᱮᱭᱟᱜ ᱫᱚ᱾ ᱛᱚ ᱛᱮᱦᱮᱧ ᱚᱠᱟᱴᱟᱜ ᱯᱟᱛᱟ ᱢᱮᱞᱟ ᱦᱩᱭᱮᱱ, ᱱᱚᱣᱟ ᱨᱮ ᱪᱮᱫ ᱠᱚ ᱠᱟᱹᱢᱤ ᱯᱮ ᱦᱚᱨᱟ ᱞᱮᱫᱟ? ᱱᱚᱣᱟ ᱨᱮᱫᱚ ᱠᱟᱹᱢᱤ ᱦᱚᱨᱟ ᱨᱮᱫᱚ ᱛᱟᱦᱮᱸ ᱠᱟᱱ ᱛᱟᱞᱮᱭᱟ, ᱯᱨᱚᱛᱷᱚᱢ ᱨᱮᱫᱚ ᱩᱱᱤ ᱚᱠᱚᱭᱴᱟᱜ ᱫᱚ ᱜᱤᱨᱦᱟᱹᱛ, ᱚᱠᱚᱭᱴᱟᱜ ᱫᱚ ᱯᱟᱛᱟ ᱢᱟᱹᱞᱤᱠ ᱡᱮ ᱦᱩᱭᱩᱜ ᱠᱟᱱ, ᱩᱱᱤ ᱚᱲᱟᱜ ᱠᱷᱚᱱ ᱱᱚᱰᱮ ᱢᱟᱰᱣᱟ ᱞᱮ ᱵᱮᱱᱟᱣ ᱠᱮᱫᱟ᱾ ᱢᱟᱰᱣᱟ ᱥᱮ ᱪᱷᱟᱢᱰᱟ ᱠᱚ ᱢᱮᱛᱟᱜ ᱠᱟᱱᱟ, ᱪᱷᱟᱢᱰᱟ ᱜᱮ ᱚᱱᱟ ᱫᱚ ᱦᱩᱭᱩᱜ ᱠᱟᱱᱟ᱾ ᱚᱱᱟ ᱵᱮᱱᱟᱣ ᱠᱟᱛᱮ ᱩᱱᱤ ᱚᱲᱟᱜ ᱠᱷᱚᱱ ᱫᱮᱵ ᱫᱮᱵᱚᱛᱟ ᱱᱚᱰᱮ ᱞᱮ ᱟᱹᱜᱩ ᱠᱮᱫ ᱠᱚᱣᱟ᱾ ᱯᱨᱚᱛᱷᱚᱢ ᱨᱮᱫᱚ ᱚᱱᱟ 12 ᱛᱟᱹᱨᱤᱠᱷ ᱛᱟᱦᱮᱸ ᱠᱟᱱᱟ᱾ ᱛᱟᱦᱞᱮ ᱫᱚᱥᱟᱨ ᱦᱤᱞᱳᱜ ᱫᱚ ᱵᱷᱚᱠᱛᱟ ᱞᱮ ᱟᱛᱟᱝ ᱠᱮᱫ ᱠᱚᱣᱟ᱾